ᱚᱱᱚᱬᱦᱮ ᱦᱩᱞ ᱥᱮᱸᱜᱮᱞ᱾ ᱚᱞ ᱟᱨ ᱟᱲᱟᱝ ᱨᱮ ᱢᱟᱱ ᱟᱫᱤᱛᱭᱚ ᱢᱟᱱᱰᱤ᱾ ᱫᱤᱥᱟᱹᱭᱮᱫᱟᱹᱧ ᱫᱟᱢᱤᱱᱤ ᱠᱚ, ᱢᱮᱱᱮᱠ ᱥᱟᱱᱛᱟᱲ ᱯᱟᱨᱜᱟᱱᱟ᱾ ᱱᱚᱰᱮ ᱥᱟᱱᱛᱟᱲ ᱠᱚ ᱵᱤᱨ ᱡᱤᱭᱟᱹᱞᱤ ᱠᱚ ᱥᱟᱶ ᱠᱚ ᱞᱟᱹᱲᱦᱟᱹᱭ ᱠᱟᱱᱟ᱾ ᱵᱤᱨ ᱰᱩᱝᱨᱤ ᱠᱷᱟᱨᱟᱝ ᱰᱷᱚᱰᱟᱝ ᱠᱚ ᱫᱷᱟᱯᱟᱣ ᱮᱫᱟ᱾ ᱰᱟᱹᱰᱤ ᱡᱷᱟᱨᱱᱟ ᱫᱟᱜ ᱞᱤᱸᱜᱤᱜ ᱠᱟᱱᱟ ᱵᱩᱨᱩ ᱥᱚᱸᱜᱷᱟ ᱠᱷᱚᱱ ᱞᱟᱛᱟᱨ, ᱟᱹᱰᱤ ᱞᱟᱛᱟᱨ ᱛᱮ᱾ ᱫᱷᱟᱹᱨᱛᱤ ᱨᱮ ᱥᱮᱨᱢᱟ ᱡᱟᱹᱲᱤ, ᱟᱨᱦᱚᱸ ᱨᱮᱨᱮᱝ ᱨᱟᱜ ᱥᱤᱛᱩᱝ᱾ ᱠᱟᱹᱢᱤ ᱟᱠᱟ ᱥᱟᱱᱛᱟᱲ ᱠᱚ ᱵᱮᱱᱟᱣ ᱮᱫᱟ ᱠᱚ ᱚᱱᱟ ᱚᱛ ᱦᱟᱥᱟ ᱨᱮ ᱚᱲᱟᱜ ᱫᱩᱣᱟᱹᱨ, ᱪᱟᱥ ᱟᱹᱥᱩᱞᱚᱜ ᱠᱷᱮᱛ ᱠᱷᱟᱹᱨᱟᱹᱭ᱾ ᱠᱩᱧ ᱠᱚ ᱞᱟᱭᱮᱫᱟ, ᱜᱟᱰᱟ ᱠᱚ ᱛᱚᱞᱮᱫᱟ, ᱨᱚᱦᱚᱭ ᱮᱫᱟ ᱠᱚ ᱦᱩᱲᱩ, ᱵᱮᱸᱜᱟᱲ, ᱵᱤᱞᱟᱹᱛᱤ᱾ ᱦᱟᱹᱞᱤ ᱦᱟᱹᱨᱭᱟᱹᱲ ᱧᱮᱞᱚᱜ ᱠᱟᱱᱟ ᱫᱟᱢᱤᱱᱤ ᱠᱚ᱾ ᱫᱟᱢᱤᱱᱤ ᱠᱚᱦᱚ ᱨᱮ ᱯᱩᱸᱰ ᱦᱟᱨᱛᱟ ᱵᱟᱭᱨᱤ ᱫᱟᱨᱟᱜᱟ ᱢᱚᱦᱟᱡᱚᱱ ᱠᱚᱣᱟᱜ ᱞᱟᱞᱚᱪ ᱢᱚᱱᱮ᱾ ᱮᱦᱚᱵ ᱮᱱᱟ ᱠᱚ ᱥᱤᱵᱚᱲ᱾ ᱥᱟᱱᱛᱟᱞᱟᱜ ᱦᱟᱹᱞᱤ ᱦᱟᱹᱨᱭᱟᱹᱲ ᱵᱮᱸᱜᱟᱲ ᱵᱤᱞᱟᱹᱛᱤ ᱵᱟᱲᱜᱮ, ᱚᱛ ᱦᱟᱥᱟ ᱵᱟᱵᱟᱛ ᱠᱷᱟᱡᱽᱱᱟ ᱟᱹᱫᱟᱹᱭ᱾ ᱥᱟᱱᱛᱟᱲ ᱠᱚ ᱵᱟᱝ ᱠᱚ ᱨᱮᱵᱮᱱ ᱞᱮᱱᱟ ᱠᱷᱟᱡᱽᱱᱟ ᱮᱢᱚᱜ᱾ ᱮᱦᱚᱵ ᱮᱱᱟ ᱱᱟᱦᱟᱪᱟᱨ᱾ ᱱᱟᱦᱟᱪᱟᱨ ᱪᱤᱛᱟᱹᱨ ᱨᱮ ᱥᱟᱱᱛᱟᱲ ᱠᱚ ᱫᱟᱞ ᱛᱚᱞᱚᱜ ᱠᱟᱱᱟ᱾ ᱥᱟᱱᱛᱟᱲ ᱛᱤᱨᱞᱟᱹ ᱠᱚᱣᱟᱜ ᱢᱟᱹᱱ ᱫᱷᱩᱲᱤ ᱨᱮ ᱢᱟᱞᱚᱴᱚᱜ ᱠᱟᱱ, ᱥᱟᱱᱛᱟᱲᱟᱜ ᱫᱷᱚᱱ ᱫᱩᱨᱤᱵᱽ ᱠᱚ ᱡᱳᱨ ᱠᱟᱛᱮ ᱠᱚ ᱤᱫᱤ ᱡᱚᱝ ᱠᱟᱱ, ᱥᱟᱱᱛᱟᱲᱟᱜ ᱵᱟᱧᱪᱟᱣ ᱟᱹᱭᱫᱟᱹᱨ ᱡᱚᱞᱚᱜ ᱠᱟᱱ ᱧᱮᱞᱛᱮ ᱥᱤᱫᱩ, ᱠᱟᱹᱱᱩ, ᱪᱟᱸᱫᱽ, ᱵᱷᱟᱭᱨᱳ, ᱯᱷᱩᱞᱳ, ᱡᱷᱟᱱᱚ ᱥᱟᱶ 10,000 ᱥᱟᱱᱛᱟᱲ ᱠᱚ ᱡᱟᱣᱨᱟᱭᱮᱱᱟ ᱥᱟᱨᱡᱚᱢ ᱜᱤᱨᱟᱹᱛᱮ, ᱦᱩᱞ ᱜᱤᱨᱟᱹ᱾ ᱥᱟᱱᱛᱟᱲᱟᱜ ᱦᱩᱞ ᱜᱤᱨᱟᱹᱛᱮ ᱵᱷᱚᱜᱽᱱᱟᱰᱤ ᱠᱩᱞᱦᱤ ᱢᱩᱪᱟᱹᱫ ᱵᱟᱲᱮ ᱫᱟᱨᱮ ᱵᱩᱴᱟᱹᱨᱮ᱾ ᱠᱤᱨᱤᱭᱟᱹ ᱠᱚ ᱟᱛᱟᱝ ᱮᱫᱟ᱾ ᱡᱤᱣᱤ ᱪᱟᱞᱟᱜ ᱨᱮᱦᱚᱸ, ᱢᱟᱭᱟᱢ ᱞᱤᱸᱜᱤᱜ ᱨᱮᱦᱚᱸ, ᱯᱩᱸᱰ ᱦᱟᱨᱛᱟ ᱵᱟᱭᱨᱤ ᱫᱟᱨᱚᱜᱟ ᱢᱚᱦᱟᱡᱚᱱ ᱠᱚᱫᱚ ᱱᱚᱣᱟ ᱫᱟᱢᱤᱱᱤ ᱠᱚᱦᱚ ᱠᱷᱚᱱ ᱫᱚᱵᱚᱱ ᱞᱟᱜᱟ ᱴᱤᱜᱞᱟᱹᱣ ᱠᱚᱣᱟ᱾ ᱛᱮᱨᱟᱝ ᱥᱟᱨ ᱛᱮ ᱡᱚᱥ ᱠᱚᱜᱮᱭᱟᱵᱚᱱ ᱵᱟᱭᱨᱤ, ᱢᱟᱭᱟᱢ ᱛᱮ ᱜᱟᱵᱟᱜ ᱨᱮᱦᱚᱸ ᱫᱩᱞᱟᱹᱲᱟᱵᱚᱱ ᱫᱷᱟᱹᱨᱛᱤ᱾ ᱥᱟᱱᱛᱟᱲ ᱠᱚ ᱡᱩᱢᱤᱫ ᱮᱱᱟ, ᱮᱦᱚᱵ ᱮᱱᱟ ᱦᱩᱞ, ᱥᱟᱱᱛᱟᱲᱟᱜ ᱦᱩᱞ᱾ ᱦᱩᱞ ᱨᱮ ᱥᱟᱱᱛᱟᱲ ᱦᱩᱞᱜᱟᱹᱨᱤᱭᱟᱹ ᱠᱚ ᱦᱮᱸᱫᱮ ᱥᱟᱹᱞᱩ ᱛᱮ ᱫᱟᱲᱦᱤ ᱠᱟᱛᱮ, ᱥᱟᱨ ᱴᱷᱚᱸᱜᱟ ᱜᱩᱜᱩ ᱠᱟᱛᱮ, ᱟᱜᱼᱥᱟᱨ ᱥᱟᱵ ᱠᱟᱛᱮ, ᱠᱟᱹᱯᱤ ᱠᱷᱮᱪᱟ ᱵᱟᱞᱞᱟᱢ ᱛᱟᱨᱣᱟᱲᱤ ᱟᱛᱮ ᱥᱟᱠᱣᱟ ᱥᱟᱰᱮ ᱛᱮ ᱫᱩᱞᱫᱩᱞᱟᱹᱜ ᱠᱟᱱᱟ ᱫᱟᱢᱤᱱᱤ ᱠᱚ᱾ ᱵᱤᱨ ᱵᱩᱨᱩ, ᱫᱟᱨᱮ ᱱᱟᱹᱲᱤ, ᱵᱤᱧ ᱠᱤᱫᱤᱧ, ᱠᱩᱞ ᱛᱟᱹᱨᱩᱵ, ᱦᱟᱹᱛᱤ ᱥᱟᱫᱚᱢ ᱠᱚᱣᱟᱜ ᱜᱚᱲᱚ ᱥᱟᱱᱛᱟᱲ ᱦᱩᱞᱜᱟᱹᱨᱤᱭᱟᱹ ᱠᱚ ᱠᱩᱞᱠᱩᱞᱤ ᱠᱟᱛᱮ ᱠᱚ ᱫᱟᱹᱲ ᱞᱟᱦᱟᱜ ᱠᱟᱱᱟ᱾ ᱢᱤᱫ ᱥᱮᱫ ᱯᱩᱸᱰ ᱦᱟᱨᱛᱟ ᱵᱟᱭᱨᱤ ᱫᱟᱨᱟᱜᱟ ᱢᱟᱦᱟᱡᱚᱱ ᱠᱚᱣᱟᱜ ᱠᱟᱢᱟᱱ ᱵᱟᱱᱫᱩᱠ ᱨᱮᱭᱟᱜ ᱯᱷᱟᱭᱟᱨ ᱟᱨ ᱢᱤᱫ ᱥᱮᱫ ᱠᱷᱚᱱ ᱥᱟᱱᱛᱟᱲ ᱦᱩᱞᱜᱟᱹᱨᱤᱭᱟᱹ ᱠᱚᱣᱟᱜ ᱛᱮᱨᱟᱝ ᱥᱟᱨ᱾ ᱫᱟᱢᱤᱱᱤ ᱠᱚᱦᱚᱸ ᱢᱟᱭᱟᱢ ᱛᱮ ᱛᱩᱯᱩᱱ ᱠᱟᱱᱟ᱾ ᱛᱩᱧ ᱦᱟᱲᱟᱨ ᱥᱟᱶᱛᱮ ᱯᱩᱸᱰ ᱦᱟᱨᱛᱟ ᱵᱟᱭᱨᱤ ᱫᱟᱨᱚᱜᱟ ᱢᱟᱦᱟᱡᱚᱱ ᱥᱤᱢᱯᱟᱹ ᱥᱟᱲᱟᱝ ᱠᱟᱛᱮ ᱠᱚ ᱚᱛ ᱨᱮᱠᱚ ᱥᱚᱦᱚᱨᱚᱜ ᱠᱟᱱᱟ᱾ ᱫᱤᱥᱟᱹᱭᱫᱟᱹᱧ ᱞᱟᱹᱲᱦᱟᱹᱭ᱾ ᱯᱩᱸᱰ ᱦᱟᱨᱛᱟ ᱵᱟᱭᱨᱤ ᱠᱚᱣᱟᱜ ᱥᱮᱸᱜᱮᱞ ᱴᱩᱴᱤ ᱛᱮ ᱥᱟᱱᱛᱟᱲ ᱦᱩᱞᱜᱟᱹᱨᱤᱭᱟᱹ ᱠᱚ ᱵᱟᱡᱟᱣ ᱦᱚᱪᱚᱜ ᱠᱟᱱᱟ᱾ ᱢᱟᱭᱟᱢ ᱴᱩᱱᱴᱤ ᱚᱰᱚᱠᱚᱜ ᱠᱟᱱ ᱛᱟᱠᱚᱣᱟ ᱠᱚᱲᱟᱢ ᱠᱷᱚᱱ᱾ ᱫᱟᱲ ᱢᱟᱠᱟᱲ ᱡᱩᱣᱟᱹᱱ ᱠᱚ ᱵᱟᱹᱭ ᱵᱟᱹᱭ ᱛᱮ ᱫᱟᱢᱤᱱᱤ ᱠᱚ ᱨᱮᱠᱚ ᱦᱚᱵᱚᱨᱚᱜ ᱠᱟᱱᱟ᱾ ᱢᱮᱫ ᱩᱞᱴᱟᱹᱜ ᱠᱟᱱ ᱛᱟᱠᱚᱣᱟ᱾ ᱫᱟᱢᱤᱱᱤ ᱠᱩᱦᱩ ᱢᱮᱢᱮᱱ ᱠᱟᱱᱟᱭ, ᱵᱮᱴᱟ, ᱵᱮᱸᱜᱮᱫ ᱯᱮ, ᱱᱮ ᱱᱚᱜᱼᱚᱭ ᱫᱟᱜ ᱧᱩᱭ ᱯᱮ, ᱵᱮᱨᱮᱫ ᱯᱮ᱾ ᱱᱚᱣᱟ ᱫᱚ ᱟᱯᱮᱭᱟᱜ ᱵᱮᱱᱟᱣ ᱚᱛ ᱦᱟᱥᱟ ᱠᱟᱱᱟ᱾ ᱱᱚᱰᱮ ᱫᱚ ᱵᱟᱹᱭᱨᱤ ᱫᱚ ᱵᱟᱝ, ᱟᱯᱮ ᱜᱮᱯᱮ ᱨᱟᱡᱚᱜᱼᱟ᱾ ᱢᱟ, ᱵᱮᱸᱜᱮᱫ ᱯᱮ᱾ ᱢᱮᱱᱠᱷᱟᱱ ᱵᱟᱝ ᱠᱚ ᱵᱮᱸᱜᱮᱫ ᱨᱩᱣᱟᱹᱲ ᱫᱟᱲᱮᱭᱟᱜ ᱠᱟᱱᱟ᱾ ᱨᱤᱯᱤᱫ ᱡᱟᱹᱯᱤᱫ ᱞᱟᱹᱭ ᱦᱚᱴᱚ ᱠᱟᱜ ᱠᱟᱱᱟ ᱠᱚ, ᱟᱞᱮ ᱨᱮᱱ ᱵᱚᱭᱦᱟ ᱵᱩᱦᱤᱱ ᱠᱚᱫᱚ ᱢᱟ ᱟᱢ ᱜᱮ ᱫᱳᱜ ᱠᱚᱢ, ᱟᱯᱱᱟᱨ ᱠᱚᱢ, ᱡᱤᱛᱠᱟᱹᱨ ᱠᱚᱢ᱾ ᱟᱞᱮ ᱫᱚᱞᱮ ᱵᱟᱹᱜᱤᱭᱟᱢ ᱠᱟᱱᱟ ᱟᱞᱮᱭᱟᱜ ᱦᱚᱲᱢᱚ ᱛᱮ᱾ ᱟᱞᱮᱭᱟᱜ ᱟᱛᱢᱟ ᱫᱚ ᱫᱟᱢᱤᱱᱤ ᱠᱩᱦᱩ ᱨᱮᱜᱮ ᱡᱟᱭᱡᱩᱜᱽ ᱛᱟᱦᱮᱱᱟ᱾ ᱞᱟᱹᱲᱦᱟᱹᱭ ᱞᱟᱹᱲᱦᱟᱹᱭ ᱛᱮ ᱥᱟᱱᱛᱟᱲ ᱦᱩᱞᱜᱟᱹᱨᱤᱭᱟᱹ ᱠᱚ ᱥᱟᱵ ᱦᱚᱪᱚᱭᱮᱱ, ᱫᱟᱨᱮ ᱨᱮᱠᱚ ᱡᱷᱤᱞᱣᱟᱹᱝ ᱦᱚᱪᱚᱭᱮᱱ ᱮᱱᱟ᱾ ᱫᱤᱥᱟᱹᱭᱮᱫᱟᱹᱧ ᱦᱩᱞ, ᱥᱟᱱᱛᱟᱲ ᱦᱩᱞ᱾ ᱥᱟᱱᱛᱟᱲ ᱦᱩᱞ ᱨᱮ ᱯᱩᱸᱰ ᱦᱟᱨᱛᱟ ᱵᱟᱹᱭᱨᱤ ᱠᱚ, ᱯᱩᱞᱤᱥ ᱢᱟᱦᱟᱡᱚᱱ ᱠᱚ ᱦᱟᱨᱟᱣ ᱮᱱᱟ᱾ ᱥᱟᱱᱛᱟᱲ ᱠᱚ ᱡᱤᱛᱠᱟᱹᱨ ᱮᱱᱟ᱾ ᱢᱮᱱᱠᱷᱟᱱ ᱤᱧᱟᱹᱜ ᱡᱤᱣᱤ ᱨᱮ ᱡᱩᱞᱩᱜ ᱠᱟᱱᱟ ᱨᱟᱹᱜᱤ ᱥᱮᱸᱜᱮᱞ ᱫᱟᱹᱣ ᱫᱟᱹᱣ᱾ ᱯᱩᱸᱰ ᱦᱟᱨᱛᱟ ᱵᱟᱹᱭᱨᱤ ᱠᱚ, ᱫᱟᱨᱚᱜᱟ ᱢᱚᱦᱟᱡᱚᱱ ᱠᱚ, ᱦᱩᱥᱤᱭᱟᱹᱨ! ᱢᱟᱭᱟᱢ ᱦᱟᱹᱴᱤᱧ ᱵᱚᱭᱦᱟ ᱯᱮ ᱱᱟᱥᱟᱣ ᱟᱠᱟᱫ ᱠᱚᱛᱤᱧᱟ᱾ ᱵᱟᱝ, ᱵᱟᱹᱧ ᱤᱠᱟᱹ ᱯᱮᱭᱟ᱾ ᱤᱧᱟᱹᱜ ᱦᱚᱲᱢᱚ ᱨᱮᱦᱚᱸ ᱥᱟᱱᱛᱟᱲᱟᱜ ᱢᱟᱭᱟᱢ᱾ ᱤᱧᱟᱹᱜ ᱦᱚᱸ ᱢᱮᱱᱟᱜ ᱛᱤᱧᱟᱹ ᱫᱷᱟᱹᱨᱛᱤ ᱨᱮᱱ ᱦᱚᱲ ᱞᱮᱠᱟ ᱵᱟᱧᱪᱟᱣ ᱟᱹᱭᱫᱟᱹᱨ᱾ ᱱᱤᱛ ᱟᱞᱚᱯᱮ ᱱᱟᱦᱟᱪᱟᱨᱤᱧ, ᱟᱞᱚᱯᱮ ᱮᱲᱮᱧ, ᱟᱞᱚᱯᱮ ᱯᱚᱥᱲᱟᱧ᱾ ᱤᱧᱟᱹᱜ ᱞᱟᱦᱟᱜ ᱦᱚᱨ ᱨᱮ, ᱵᱟᱧᱪᱟᱜ ᱦᱚᱨ ᱨᱮ ᱡᱟᱸᱜᱮ ᱫᱟᱨᱟᱢ ᱡᱩᱫᱤ ᱯᱮ ᱨᱤᱠᱟᱹᱭ, ᱛᱚᱵᱮ ᱠᱷᱟᱱ ᱦᱩᱞ ᱥᱮᱸᱜᱮᱞ ᱫᱷᱚᱨᱟᱣᱟᱹᱧ᱾